ᱢᱟ ᱥᱟᱞᱟ ᱟᱯᱮ ᱦᱚᱸ ᱧᱮᱞ ᱛᱟᱵᱚᱱ ᱯᱮ᱾ ᱵᱮᱥ ᱜᱮ ᱧᱮᱞᱚᱜ ᱠᱟᱱᱟ᱾ ᱱᱚᱜᱼᱚᱭ᱾ ᱛᱤᱱᱟᱹᱜ ᱠᱚ ᱦᱟᱛᱟᱣ ᱠᱮᱫᱟ? ᱫᱟᱢ ᱫᱚ ᱟᱸᱡᱚᱢ ᱠᱟᱛᱮ ᱪᱤᱠᱟᱹᱭᱟᱢ? ᱤᱧ ᱢᱤᱫᱴᱟᱝ ᱠᱤᱨᱤᱧᱟᱹᱧ ᱢᱮ ᱢᱟ ᱱᱚᱝᱠᱟᱱᱟᱜ᱾ ᱜᱤᱫᱽᱨᱟᱹ ᱞᱮᱠᱟ ᱚᱱᱠᱟ ᱜᱮ ᱧᱮᱞᱚᱜᱼᱟ ᱵᱷᱟᱜᱮ ᱜᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱦᱚᱸ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵᱮᱫᱼᱟ ᱞᱤᱧ᱾ ᱛᱮᱦᱮᱧ ᱫᱚ ᱚᱲᱟᱜ ᱠᱷᱚᱱ ᱫᱚ ᱵᱟᱝᱟ, ᱛᱮᱦᱮᱧ ᱧᱮᱞ ᱫᱟᱲᱮᱭᱟᱜ ᱠᱟᱱᱟ ᱯᱮ ᱵᱟᱦᱟᱨ ᱨᱮᱜᱮ ᱢᱮᱱᱟᱜ ᱞᱤᱧᱟ᱾ ᱟᱨ ᱚᱱᱟ ᱦᱚᱸ ᱵᱟᱦᱟᱨ ᱨᱮ ᱥᱟᱭᱤᱰ ᱨᱮᱱᱟᱜ ᱞᱳᱠᱮᱥᱚᱱ ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ ᱚᱠᱟᱨᱮ ᱢᱮᱱᱟᱜ ᱞᱤᱧᱟ᱾ ᱥᱟᱭᱤᱰ ᱨᱮ ᱚᱱᱮ ᱴᱨᱮᱱ ᱠᱚ ᱧᱮᱞᱚᱜ ᱠᱟᱱᱟ᱾ ᱛᱚ ᱞᱟᱹᱭ ᱢᱮ ᱟᱢᱜᱮ᱾ ᱱᱩᱭ ᱪᱟᱞᱟᱜ ᱠᱟᱱᱟᱭ ᱠᱳᱞᱠᱟᱛᱟ ᱟᱨ ᱤᱧ ᱫᱚ ᱟᱲᱟᱜ ᱦᱚᱴᱚ ᱦᱮᱡ ᱟᱠᱟᱱᱟᱹᱧ᱾ ᱟᱡ ᱫᱚ ᱵᱟᱭ ᱪᱟᱞᱟᱜᱼᱟᱭ, ᱟᱡᱟᱜ ᱪᱷᱩᱴᱤ ᱠᱚ ᱵᱟᱹᱱᱩᱜ ᱛᱟᱭᱟ᱾ ᱛᱚ ᱱᱤᱭᱟᱹ ᱵᱟᱨ ᱫᱚ ᱤᱧ ᱮᱠᱞᱟ ᱜᱮ ᱪᱟᱞᱟᱜ ᱠᱟᱹᱱᱟᱹᱧ᱾ ᱟᱨ ᱦᱟᱸᱰᱮ ᱢᱟᱢᱚ ᱚᱲᱟᱜ ᱥᱮᱱ ᱠᱷᱩᱱᱴᱟᱹ ᱠᱚ ᱢᱮᱱᱟᱜᱼᱟ ᱱᱟᱦᱟᱜ, ᱥᱚᱦᱨᱟᱭ ᱪᱟᱹᱞᱩᱜ ᱠᱟᱱᱟ᱾ ᱛᱚ ᱚᱱᱟ ᱧᱮᱧᱮᱞ ᱜᱮ ᱪᱟᱞᱟᱜ ᱠᱟᱹᱱᱟᱹᱧ᱾ ᱟᱨ ᱱᱩᱭ ᱫᱚ ᱯᱚᱨᱮᱛᱮ ᱥᱮᱱᱚᱜᱼᱟᱭ ᱱᱟᱦᱟᱜ, ᱪᱷᱩᱴᱤ ᱠᱚ ᱧᱟᱢ ᱞᱮᱠᱷᱟᱱ᱾ ᱦᱳᱭ, ᱤᱧ ᱫᱚ ᱪᱷᱩᱴᱤ ᱵᱟᱹᱪᱩᱜ ᱛᱤᱧᱟ ᱛᱚ, ᱤᱧ ᱫᱚ ᱰᱤᱭᱩᱴᱤ ᱨᱮᱜᱮ ᱛᱟᱦᱮᱸ ᱦᱩᱭᱩᱜ ᱛᱤᱧᱟ᱾ ᱯᱷᱮᱨ ᱟᱞᱚᱯᱮ ᱠᱩᱞᱤᱧᱟ ᱪᱮᱫ ᱰᱤᱭᱩᱴᱤ, ᱰᱤᱭᱩᱴᱤ ᱨᱮᱜᱮ ᱛᱟᱦᱮᱸ ᱦᱩᱭᱩᱜ ᱛᱤᱧᱟ᱾ ᱛᱚ ᱤᱧ ᱫᱚ ᱱᱟᱦᱟᱜ ᱵᱟᱝ ᱥᱮᱱᱚᱜ ᱤᱧ᱾ ᱱᱩᱭ ᱜᱮ ᱱᱟᱦᱟᱜ ᱥᱮᱱ ᱠᱟᱛᱮ ᱦᱤᱡᱩᱜᱼᱟᱭ ᱱᱟᱦᱟᱜ, ᱵᱟᱫ ᱫᱚ ᱵᱟᱭ ᱦᱤᱡᱩᱜᱼᱟ ᱥᱮ ᱪᱮᱫ ᱢᱮᱛᱟᱧ ᱠᱟᱱᱟᱭ᱾ ᱛᱚ ᱱᱤᱭᱟᱹ ᱯᱚᱨᱮ ᱵᱷᱤᱰᱤᱭᱳ ᱨᱮᱫᱚ ᱱᱟᱦᱟᱜ ᱤᱧ ᱫᱚ ᱱᱟᱦᱟᱜ ᱵᱟᱯᱮ ᱧᱟᱢᱤᱧᱟ᱾ ᱛᱚ ᱱᱩᱭ ᱜᱮ ᱱᱟᱦᱟᱜ ᱫᱮᱠᱷᱟᱣ ᱟᱯᱮᱭᱟ ᱪᱮᱫ ᱞᱮᱠᱟ ᱠᱷᱩᱱᱴᱟᱹᱣ ᱦᱩᱭᱩᱜ ᱠᱟᱱ ᱛᱟᱠᱚᱣᱟ᱾ ᱟᱨ ᱢᱟᱲᱟᱝ ᱫᱷᱟᱣ ᱫᱚ ᱵᱟᱞᱟᱝ ᱪᱟᱞᱟᱣ ᱠᱟᱱᱟ ᱵᱟᱝ? ᱠᱷᱩᱱᱴᱟᱹ ᱫᱚ ᱵᱟᱞᱟᱝ ᱪᱟᱞᱟᱣ᱾ ᱠᱷᱩᱱᱴᱟᱹ ᱫᱚ ᱦᱳᱭ᱾ ᱛᱚ ᱱᱚᱣᱟ ᱯᱷᱟᱥᱴ ᱴᱟᱭᱤᱢ ᱜᱮ ᱱᱟᱦᱟᱜ ᱚᱱᱛᱮ ᱨᱮ ᱞᱟᱹᱭ ᱜᱮᱭᱟ ᱛᱚ ᱯᱷᱮᱢᱟᱥ, ᱯᱷᱮᱢᱟᱥ ᱢᱟ ᱞᱟᱹᱭ ᱜᱮᱭᱟ, ᱠᱤᱱᱛᱩ ᱡᱚᱛᱚ ᱡᱟᱭᱜᱟ ᱤᱫᱤ ᱠᱟᱫᱤᱧᱟ ᱯᱷᱩᱥ᱾ ᱚᱱᱠᱟ ᱫᱚ᱾ ᱛᱚ ᱫᱮᱠᱷᱤ, ᱱᱤᱭᱟᱹ ᱵᱟᱨ ᱢᱟ ᱵᱟᱝ ᱦᱩᱭ ᱞᱮᱱᱟ, ᱱᱮᱠᱥᱴ ᱴᱟᱭᱤᱢ ᱤᱫᱤᱭᱟᱹᱧ ᱱᱟᱦᱟᱜ, ᱱᱮᱠᱥᱴ ᱴᱟᱭᱤᱢ ᱪᱟᱞᱟᱜ ᱢᱮ᱾ ᱟᱨ ᱟᱹᱛᱩ ᱨᱮᱦᱚᱸ ᱢᱮᱱᱟᱜᱼᱟ ᱱᱟᱦᱟᱜ ᱠᱷᱩᱱᱴᱟᱹ᱾ ᱟᱹᱛᱩ ᱨᱮᱫᱚ ᱦᱩᱰᱤᱧ ᱥᱟᱺᱦᱤᱡ ᱦᱩᱭᱩᱜᱼᱟ ᱱᱟᱦᱟᱜ, ᱟᱞᱮᱭᱟᱜ ᱴᱚᱞᱟ ᱟᱹᱛᱩ ᱢᱟ ᱦᱩᱰᱤᱧ ᱜᱮᱭᱟ᱾ ᱛᱟᱣ ᱦᱚᱸ ᱡᱩᱫᱤ ᱦᱤᱡᱩᱜ ᱟᱞᱮ ᱱᱟᱦᱟᱜ, ᱚᱱᱟ ᱦᱚᱸ ᱫᱮᱠᱷᱟᱣ ᱯᱮᱭᱟᱞᱮ ᱱᱟᱦᱟᱜ᱾ ᱛᱚ ᱛᱟᱦᱞᱮ ᱜᱟᱹᱰᱤ ᱱᱚᱢᱵᱚᱨ ᱩᱭᱦᱟᱹᱨ ᱠᱟᱜ ᱟᱢ, ᱦᱮᱸ ᱵᱟᱠᱷᱟᱱ ᱠᱷᱚᱲᱚᱜᱽᱯᱩᱨ ᱡᱮᱠᱮ᱾ ᱚ᱾ ᱴᱟᱴᱟ᱾ ᱟᱞᱚᱢ ᱫᱩᱠᱷᱟᱹᱭᱟ᱾ ᱵᱟ, ᱚᱠᱚᱭ ᱞᱟᱹᱭ ᱜᱮᱭᱟ ᱫᱩᱠᱷᱟᱹ? ᱯᱩᱨᱟᱹ ᱯᱷᱮᱥ ᱨᱮᱜᱮ ᱧᱮᱞᱚᱜ ᱠᱟᱱᱟ, ᱧᱮᱞ ᱛᱟᱵᱚᱱ ᱯᱮ᱾ ᱪᱚᱞᱚ, ᱚᱠᱟᱴᱟᱜ? ᱪᱚᱞᱚ, ᱪᱚᱞᱚ᱾ भाई, 79। भाई, छाड़ दियो। देखिए, देखिए, छाड़ दियो। भाई। आपका है क्या? हाँ, ये। इधर है क्या? 79। ᱴᱷᱤᱠ ᱜᱮᱭᱟ᱾ ᱮᱱᱟᱝ ᱨᱮᱜᱮ ᱢᱟ ᱧᱮᱞ ᱠᱮᱜᱼᱟ ᱯᱮ, ᱥᱳᱱᱟ ᱴᱨᱮᱱ ᱨᱮ ᱫᱮᱡ ᱦᱚᱴᱚ ᱠᱮᱫᱤᱧᱟᱭ᱾ ᱟᱨ ᱚᱱᱟ ᱯᱚᱨᱮ ᱡᱮ ᱵᱷᱤᱰᱤᱭᱳᱭᱟᱹᱧ, ᱵᱟᱝ ᱵᱷᱤᱰᱤᱭᱳ ᱫᱟᱲᱮ ᱠᱟᱹᱧ, ᱵᱟᱰᱟᱭ ᱜᱮᱭᱟ ᱯᱮ᱾ ᱟᱨ ᱛᱮᱦᱮᱧ ᱫᱚ ᱤᱥᱴ ᱠᱳᱥᱴ ᱢᱤᱫᱴᱟᱝ ᱴᱨᱮᱱ ᱛᱟᱦᱮᱸ ᱞᱮᱱᱟ, ᱚᱱᱟ ᱴᱨᱮᱱ ᱯᱩᱨᱟᱹ ᱦᱟᱭᱫᱨᱟᱵᱟᱫᱽ ᱠᱷᱚᱱ ᱦᱤᱡᱩᱜ ᱠᱟᱱᱟ᱾ ᱛᱚ ᱢᱟᱱᱮ ᱮᱛᱚ ᱵᱷᱤᱲ ᱛᱟᱦᱮᱸ ᱞᱮᱱᱟ, ᱟᱨ ᱯᱩᱨᱟᱹ ᱢᱟᱱᱮ ᱠᱤ ᱟᱹᱰᱤ ᱠᱚᱲᱟ ᱦᱚᱯᱚᱱ ᱠᱚ ᱛᱟᱦᱮᱸ ᱞᱮᱱᱟ, ᱯᱩᱨᱟᱹ ᱵᱷᱤᱲ ᱛᱟᱦᱮᱸ ᱞᱮᱱᱟ᱾ ᱤᱧ ᱦᱚᱸ ᱢᱟᱱᱮ ᱵᱚᱛᱚᱨ ᱜᱮ ᱵᱩᱡᱷᱟᱹᱜ ᱛᱟᱦᱮᱱ ᱚᱸᱰᱮ ᱠᱮᱢᱮᱨᱟ ᱠᱚ ᱩᱰᱩᱠ ᱞᱟᱹᱜᱤᱫ᱾ ᱛᱚ ᱚᱱᱟ ᱠᱷᱟᱹᱛᱤᱨ ᱴᱳᱴᱟᱞᱤ ᱵᱟᱝ ᱵᱷᱤᱰᱤᱭᱳ ᱠᱟᱹᱧ᱾ ᱟᱨ ᱚᱸᱰᱮ ᱠᱷᱚᱱ ᱟᱬᱜᱚ ᱯᱚᱨᱮ, ᱚᱸᱰᱮ ᱠᱷᱚᱱ ᱛᱮᱦᱮᱧ ᱦᱟᱣᱲᱟ ᱨᱮᱫᱚ ᱵᱟᱝ ᱟᱬᱜᱚ ᱠᱟᱹᱱᱟᱹᱧ, ᱟᱬᱜᱚ ᱞᱮᱱᱟᱹᱧ ᱥᱟᱸᱛᱨᱟᱜᱟᱪᱷᱤ ᱨᱮ᱾ ᱚᱱᱟ ᱫᱚ ᱥᱟᱸᱛᱨᱟᱜᱟᱪᱷᱤ ᱟᱨ ᱵᱟᱝᱠᱷᱟᱱ ᱥᱟᱞᱤᱢᱟᱨ ᱟᱬᱜᱚ ᱦᱩᱭ ᱠᱚᱜᱼᱟ᱾ ᱛᱚ ᱚᱱᱟ ᱠᱷᱟᱹᱛᱤᱨ ᱛᱮ ᱦᱟᱣᱲᱟ ᱢᱟ ᱛᱟᱞᱟᱨᱮ ᱵᱟᱝ ᱛᱟᱦᱮᱸ ᱞᱮᱱᱟ᱾ ᱥᱟᱸᱛᱨᱟᱜᱟᱪᱷᱤ ᱨᱮ ᱵᱷᱟᱹᱵᱤ ᱠᱤᱧ, ᱪᱚᱞᱚ ᱥᱟᱸᱛᱨᱟᱜᱟᱪᱷᱤ ᱨᱮ ᱴᱨᱮᱱ ᱨᱮ ᱴᱤᱠᱤᱴ ᱜᱮᱫ ᱠᱟᱛᱮ ᱦᱟᱣᱲᱟ ᱦᱤᱡᱩᱜ ᱤᱧ᱾ ᱢᱮᱱᱠᱷᱟᱱ ᱚᱸᱰᱮ ᱥᱟᱸᱛᱨᱟᱜᱟᱪᱷᱤ ᱠᱷᱚᱱ ᱡᱮ ᱚᱠᱟ ᱴᱨᱮᱱ ᱠᱚ ᱦᱤᱡᱩᱜ ᱠᱟᱱᱟ, ᱮᱛᱚ ᱵᱷᱤᱲ ᱛᱟᱦᱮᱸ ᱞᱮᱱᱟ, ᱮᱛᱚ ᱵᱷᱤᱲ ᱛᱟᱦᱮᱸ ᱞᱮᱱᱟ ᱡᱮ ᱦᱟᱣᱲᱟ ᱨᱮᱱᱟᱜ ᱴᱨᱮᱱ ᱦᱚᱸ ᱵᱟᱝ ᱫᱟᱲᱮ ᱞᱤᱧ᱾ ᱛᱚ ᱞᱟᱥᱴ ᱨᱮ, ᱱᱮᱛᱟᱨ ᱫᱤᱱ ᱢᱟ ᱯᱨᱤᱯᱮᱰ ᱴᱮᱠᱥᱤ ᱟᱨ ᱵᱟᱝ ᱪᱟᱹᱞᱩᱜ ᱠᱟᱱᱟ, ᱢᱟᱱᱮ ᱪᱟᱹᱞᱩ ᱫᱚ ᱪᱟᱹᱞᱩᱜ ᱠᱟᱱᱟ, ᱟᱫᱚ ᱚᱱᱞᱟᱭᱤᱱ ᱛᱮ ᱵᱩᱠᱤᱝ ᱦᱩᱭᱩᱜᱼᱟ᱾ ᱛᱚ ᱚᱱᱞᱟᱭᱤᱱ ᱛᱮ ᱵᱩᱠᱤᱝ ᱵᱟᱲᱟ ᱠᱟᱛᱮ ᱱᱤᱛᱚᱜ ᱜᱮ ᱦᱮᱡ ᱠᱟᱹᱱᱟᱹᱧ᱾ ᱟᱨ ᱦᱮᱡ ᱥᱟᱶ ᱛᱚᱨᱟ ᱜᱮ ᱱᱚᱜᱼᱚᱭ ᱢᱟ ᱫᱮᱠᱷᱟᱭ ᱠᱟᱹᱱᱟᱹᱧ᱾ ᱩᱱ ᱦᱤᱞᱳᱜ ᱡᱮ ᱫᱮᱠᱷᱟ, ᱢᱟᱱᱮ ᱞᱟᱹᱭ ᱞᱮᱫ ᱯᱮᱭᱟᱹᱧ ᱡᱮ ᱢᱤᱫᱴᱮᱱ ᱡᱤᱱᱤᱥ ᱠᱤᱨᱤᱧᱟᱹᱧ, ᱠᱤᱨᱤᱧ, ᱪᱮᱫ ᱠᱤᱨᱤᱧᱟᱹᱧ ᱚᱱᱟ ᱢᱟ ᱵᱟᱝ ᱫᱮᱠᱷᱟ ᱞᱮᱫ ᱯᱮᱭᱟᱹᱧ, ᱚᱱᱟᱜᱮ ᱫᱮᱠᱷᱟᱭ ᱯᱮᱭᱟᱹᱧ᱾ ᱢᱟ ᱥᱟᱞᱟᱜ ᱟᱯᱮ ᱦᱚᱸ ᱧᱮᱞ ᱛᱟᱵᱚᱱ ᱯᱮ᱾ ᱵᱮᱥ ᱜᱮ ᱧᱮᱞᱚᱜ ᱠᱟᱱᱟ᱾ ᱱᱚᱜᱼᱚᱭ᱾ ᱛᱤᱱᱟᱹᱜ ᱠᱚ ᱦᱟᱛᱟᱣ ᱠᱮᱫᱟ? ᱫᱟᱢ ᱫᱚ ᱟᱸᱡᱚᱢ ᱠᱟᱛᱮ ᱪᱤᱠᱟᱹᱭᱟᱢ? ᱤᱧ ᱢᱤᱫᱴᱟᱝ ᱠᱤᱨᱤᱧᱟᱹᱧ ᱢᱮ ᱢᱟ, ᱱᱚᱝᱠᱟᱱᱟᱜ᱾ ᱜᱤᱫᱽᱨᱟᱹ ᱞᱮᱠᱟ ᱚᱱᱠᱟ ᱜᱮ ᱧᱮᱞᱚᱜᱼᱟ, ᱚᱱᱟ ᱜᱮ᱾ ᱟᱪᱪᱷᱟ, ᱴᱷᱤᱠ ᱜᱮᱭᱟ, ᱠᱤᱨᱤᱧ ᱟᱢ᱾ ᱵᱟᱝ, ᱫᱚᱢᱮ ᱪᱮᱦᱨᱟ ᱧᱮᱞᱚᱜ ᱠᱟᱱᱟ, ᱠᱩᱥᱤᱭᱟᱜ ᱠᱟᱱᱟ᱾ ᱵᱮᱥ ᱧᱮᱞᱚᱜ ᱠᱟᱱᱟ? ᱦᱮᱸ᱾ ᱦᱳᱭ᱾ ᱤᱧ ᱦᱚᱸ ᱢᱤᱫᱴᱟᱝ ᱠᱤᱨᱤᱧ ᱢᱮ᱾ ᱟᱪᱪᱷᱟ, ᱠᱤᱨᱤᱧ ᱟᱢᱟᱹᱧ᱾ ᱟᱢᱟᱜ ᱵᱟᱨᱛᱷᱰᱮ ᱛᱤᱥ ᱞᱟᱹᱭ ᱢᱮ, ᱚᱱᱟ ᱵᱟᱨᱛᱷᱰᱮ ᱨᱮ ᱠᱤᱨᱤᱧ ᱟᱢᱟᱹᱧ᱾ ᱛᱤᱥ ᱞᱟᱹᱭ ᱢᱮ ᱵᱟᱨᱛᱷᱰᱮ ᱛᱟᱢ? ᱵᱟᱨᱛᱷᱰᱮ ᱪᱮᱫ ᱵᱟᱹᱧ ᱵᱟᱰᱟᱭᱟ᱾ ᱱᱚᱣᱟ ᱢᱤᱫᱴᱟᱝ ᱠᱤᱨᱤᱧ ᱟᱠᱟᱫᱟᱹᱧ ᱟᱨ ᱥᱟᱶᱛᱮ ᱱᱚᱜᱼᱚᱭ᱾ ᱦᱩᱰᱤᱧ ᱠᱟᱱᱟ ᱥᱮ ᱱᱚᱣᱟ? ᱴᱷᱤᱠ ᱜᱮᱭᱟ᱾ ᱴᱷᱤᱠ ᱜᱮᱭᱟ᱾ ᱮᱠᱪᱩᱭᱮᱞᱤ ᱱᱚᱣᱟ ᱠᱷᱚᱱ ᱥᱮᱬᱟ ᱵᱟᱞᱟ ᱧᱮᱞ ᱞᱮ, ᱠᱤᱱᱛᱩ ᱯᱚᱭᱥᱟ ᱠᱩᱲᱤ ᱦᱚᱸ ᱛᱚ ᱧᱮᱞ ᱦᱩᱭᱩᱜᱼᱟ ᱥᱮ᱾ ᱡᱟᱹᱥᱛᱤ ᱯᱚᱭᱥᱟ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱱᱚᱣᱟᱴᱟᱜ᱾ ᱠᱤᱱᱛᱩ ᱤᱧ ᱢᱟ ᱱᱚᱣᱟᱴᱟᱜ ᱜᱮ ᱠᱩᱥᱤᱜ ᱠᱟᱱ ᱛᱟᱦᱮᱱᱤᱧ᱾ ᱵᱮᱥ ᱧᱮᱞᱚᱜ ᱠᱟᱱᱟ? ᱦᱮᱸ, ᱵᱮᱥ᱾ ᱦᱳᱭ, ᱛᱚ ᱱᱚᱣᱟ ᱵᱟᱨᱭᱟ ᱠᱤᱨᱤᱧ ᱠᱟᱫᱤᱧᱟᱭ᱾ ᱛᱚ ᱚᱱᱟᱜᱮ ᱟᱯᱮ ᱥᱟᱞᱟᱜ ᱥᱮᱭᱟᱨᱤᱧ, ᱵᱟᱝ ᱥᱮᱭᱟᱨ ᱫᱟᱲᱮ ᱞᱮᱜ ᱤᱧ᱾ ᱛᱚ ᱢᱟ ᱫᱮᱠᱷᱟᱭ ᱠᱟᱱ ᱛᱟᱦᱮᱱᱤᱧ, ᱚᱱᱟ ᱴᱟᱭᱤᱢ ᱨᱮ ᱤᱧ ᱦᱚᱸ ᱵᱷᱟᱹᱵᱤ ᱠᱤᱧ ᱪᱚᱞᱚ ᱢᱟ ᱥᱟᱶᱛᱮ ᱟᱯᱮ ᱦᱚᱸ ᱧᱮᱞ ᱛᱟᱨᱟᱭ ᱯᱮ᱾ ᱱᱚᱣᱟ ᱜᱮ ᱛᱟᱦᱮᱸ ᱞᱮᱱᱟ ᱜᱤᱯᱷᱴ, ᱫᱤᱣᱟᱞᱤ ᱜᱤᱯᱷᱴ᱾ ᱛᱚ ᱤᱧ ᱢᱟ ᱯᱮᱱᱴ ᱟᱹᱰᱤ ᱡᱳᱨ ᱠᱩᱥᱤ ᱠᱟᱹᱱᱟᱹᱧ, ᱟᱨᱚ ᱢᱤᱫ ᱫᱷᱚᱨᱚᱱ ᱨᱮᱱᱟᱜ ᱠᱩᱥᱤ ᱠᱟᱹᱱᱟᱹᱧ᱾ ᱱᱚᱣᱟ ᱡᱮ ᱚᱠᱟ ᱦᱟᱛᱟᱣ ᱠᱟᱹᱧ, ᱫᱮᱠᱷᱟᱭ ᱢᱮ᱾ ᱱᱚᱣᱟ ᱡᱮ ᱚᱠᱟᱴᱟᱜ ᱦᱟᱛᱟᱣ ᱠᱟᱹᱧ, ᱯᱩᱨᱟᱹ ᱥᱮᱢ ᱴᱩ ᱥᱮᱢ ᱟᱭᱳ ᱴᱷᱮᱱ ᱢᱤᱫᱴᱟᱝ ᱢᱮᱱᱟᱜᱼᱟ, ᱱᱚᱝᱠᱟ ᱥᱮᱢ ᱴᱩ ᱥᱮᱢ᱾ ᱟᱨ ᱱᱚᱣᱟ ᱨᱮ ᱠᱟᱹᱴᱤᱡ ᱮᱠᱴᱩ ᱰᱤᱡᱟᱭᱤᱱ ᱢᱮᱱᱟᱜᱼᱟ ᱥᱮ, ᱚᱱᱟ ᱯᱟᱛᱷᱚᱨ ᱠᱚ ᱢᱮᱱᱟᱜᱼᱟ, ᱛᱚ ᱱᱚᱣᱟ ᱦᱚᱸ ᱠᱩᱥᱤᱭᱮᱱᱟᱹᱧ᱾ ᱟᱨ ᱢᱤᱫᱴᱟᱝ, ᱚᱱᱟ ᱫᱚ ᱯᱩᱨᱟᱹ ᱯᱞᱮᱱ ᱛᱟᱦᱮᱸ ᱞᱮᱱᱟ, ᱚᱱᱟ ᱦᱚᱸ ᱵᱚᱦᱚᱜ ᱨᱮ ᱮᱛᱚ ᱪᱚᱨᱚᱠ ᱧᱮᱞᱚᱜ ᱠᱟᱱ ᱛᱟᱦᱮᱸᱫ᱾ ᱦᱟᱯᱮ ᱫᱮᱠᱷᱟᱣ ᱟᱯᱮ ᱠᱟᱹᱱᱟᱹᱧ, ᱫᱮᱠᱷᱟᱣ ᱟᱯᱮ ᱠᱟᱹᱱᱟᱹᱧ᱾ ᱫᱮᱠᱷᱤ ᱚᱱᱟ ᱡᱩᱫᱤ ᱫᱟᱲᱮᱭᱟᱜ ᱟᱹᱧ ᱯᱚᱨᱮᱛᱮ ᱥᱳᱱᱟ ᱢᱮᱛᱟᱹᱧ ᱡᱮ ᱠᱤᱨᱤᱧᱟᱹᱧ ᱢᱮ, ᱡᱩᱫᱤ ᱠᱤᱨᱤᱧᱟᱹᱧᱟᱭ ᱛᱚ ᱵᱮᱥ ᱠᱟᱛᱷᱟ, ᱛᱟᱦᱞᱮ ᱦᱟᱛᱟᱣ ᱤᱧ ᱱᱚᱝᱠᱟᱴᱟᱜ, ᱱᱚᱣᱟᱴᱟᱜ ᱧᱮᱞ ᱛᱟᱵᱚᱱ᱾ ᱱᱚᱣᱟ ᱫᱚ ᱯᱩᱨᱟᱹ ᱯᱞᱮᱱ ᱵᱟᱞᱟ, ᱪᱮᱫ ᱦᱚᱸ ᱵᱟᱹᱱᱩᱜᱼᱟ ᱱᱚᱣᱟ ᱨᱮᱫᱚ ᱰᱤᱡᱟᱭᱤᱱ ᱠᱚ᱾ ᱵᱮᱥ ᱧᱮᱞᱚᱜ ᱠᱟᱱᱟ ᱥᱮ? ᱦᱮᱸ, ᱦᱮᱸ, ᱱᱚᱣᱟ ᱦᱚᱸ ᱵᱮᱥ ᱜᱮ ᱧᱮᱞᱚᱜ ᱠᱟᱱᱟ᱾ ᱦᱳᱭ, ᱯᱩᱨᱟᱹ ᱱᱚᱣᱟ ᱫᱚ ᱴᱨᱟᱰᱤᱥᱚᱱᱟᱞ ᱞᱮᱠᱟ ᱧᱮᱞᱚᱜ ᱠᱟᱱᱟ ᱱᱚᱣᱟᱴᱟᱜ᱾ ᱦᱚᱨᱚᱜ ᱠᱟᱛᱮ ᱧᱮᱞ ᱞᱤᱧ ᱫᱚᱠᱟᱱ ᱨᱮ᱾ ᱱᱚᱣᱟᱴᱟᱜ ᱡᱩᱫᱤ ᱦᱩᱭᱩᱜᱼᱟ ᱱᱟᱦᱟᱜ, ᱯᱚᱨᱮᱛᱮ ᱱᱚᱝᱠᱟᱱᱟᱜ ᱢᱤᱫᱴᱟᱝ ᱢᱟᱨᱮ ᱰᱤᱡᱟᱭᱤᱱ ᱵᱟᱞᱟ, ᱴᱨᱟᱰᱤᱥᱚᱱᱟᱞ ᱰᱤᱡᱟᱭᱤᱱ ᱵᱟᱞᱟ ᱠᱤᱨᱤᱧ ᱟᱹᱧ ᱱᱟᱦᱟᱜ᱾ ᱛᱚ ᱦᱳᱭ, ᱤᱧ ᱫᱚ ᱯᱷᱨᱮᱥ ᱵᱟᱲᱟ ᱠᱟᱛᱮ ᱱᱤᱛᱚᱜ ᱪᱟ ᱧᱩ ᱫᱩᱲᱩᱵ ᱟᱠᱟᱱᱟᱹᱧ᱾ ᱟᱨ ᱠᱟᱹᱴᱤᱡ ᱥᱳᱱᱟ ᱥᱟᱞᱟᱜ ᱨᱚᱯᱚᱲ ᱮᱱᱟᱹᱧ ᱱᱤᱛᱚᱜ ᱜᱮ, ᱟᱭᱳ ᱥᱟᱞᱟᱜ ᱨᱚᱯᱚᱲ ᱮᱱᱟᱹᱧ ᱱᱤᱛᱚᱜ ᱜᱮ᱾ ᱱᱤᱛᱚᱜ ᱪᱟ ᱧᱩ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱟᱨ ᱟᱹᱰᱤ ᱫᱤᱱ ᱯᱚᱨᱮ ᱦᱮᱡ ᱠᱟᱹᱱᱟᱹᱧ ᱛᱚ ᱢᱟ ᱥᱟᱞᱟᱜ ᱠᱟᱹᱴᱤᱡ ᱜᱚᱞᱯᱚ ᱞᱟᱹᱜᱤᱫ᱾ ᱛᱟᱨᱯᱚᱨ ᱟᱵᱟᱨ ᱦᱤᱡᱩᱜ ᱠᱟᱹᱱᱟᱹᱧ ᱟᱯᱮ ᱥᱟᱞᱟᱜ ᱜᱚᱞᱯᱚ ᱞᱟᱹᱜᱤᱫ᱾ ᱤᱧ ᱢᱟ ᱦᱮᱡ ᱞᱮᱱᱟᱹᱧ, ᱦᱮᱡ ᱠᱟᱛᱮ ᱡᱚᱢ ᱵᱟᱲᱟ ᱵᱟᱝ ᱠᱚᱨᱟᱣ ᱞᱮᱱ, ᱠᱟᱨᱚᱱ 6ᱴᱟ ᱨᱮ ᱥᱮᱴᱮᱨ ᱠᱟᱛᱮ ᱡᱩᱫᱤ ᱡᱚᱢᱟᱹᱧ ᱛᱟᱦᱞᱮ ᱟᱵᱟᱨ ᱱᱚᱱᱛᱮ ᱨᱮ ᱨᱮᱸᱜᱮᱡᱤᱧᱟᱭ ᱟᱨ ᱡᱚᱢ ᱦᱚᱸ ᱵᱟᱝ ᱫᱟᱲᱮᱭᱟᱜ᱾ ᱛᱚ ᱚᱱᱟ ᱦᱚᱛᱮᱡ ᱛᱮ ᱞᱟᱹᱭ ᱠᱮᱫᱟᱹᱧ ᱢᱤᱫ ᱡᱮᱠᱷᱟ ᱨᱮ ᱡᱚᱢᱟᱹᱧ ᱱᱟᱦᱟᱜ᱾ ᱟᱨ ᱱᱚᱜᱼᱚᱭ ᱵᱟᱯᱤ ᱦᱚᱸ ᱨᱮᱰᱤ ᱠᱟᱱᱟ ᱱᱤᱛᱚᱜ ᱚᱯᱷᱤᱥ ᱥᱮᱱᱚᱜ ᱞᱟᱹᱜᱤᱫ ᱱᱟᱦᱟᱜ, ᱱᱟᱭᱤᱴ ᱰᱤᱭᱩᱴᱤ ᱢᱮᱱᱟᱜ ᱛᱟᱭᱟ᱾ ᱱᱟᱭᱤᱴ ᱰᱤᱭᱩᱴᱤ ᱛᱮᱦᱮᱧ ᱫᱚ᱾ Night duty. ᱟᱨ ᱩᱱᱤ ᱜᱤᱫᱽᱨᱟᱹᱴᱟ ᱧᱮᱞ ᱟᱠᱟᱫᱮᱭᱟ ᱯᱮ, ᱤᱯᱥᱟ, ᱤᱧ ᱦᱮᱡ ᱠᱟᱹᱱᱟᱹᱧ, ᱦᱮᱡ ᱥᱟᱶ ᱛᱚᱨᱟ ᱜᱮ ᱦᱮᱡ ᱠᱟᱱᱟᱭ᱾ ᱟᱨ ᱦᱮᱡ ᱠᱟᱛᱮ ᱜᱮ ᱤᱧᱟᱹᱜ ᱯᱷᱳᱱ ᱥᱟᱵᱚ ᱥᱟᱵ ᱟᱠᱟᱱᱟ᱾ ᱛᱚ ᱱᱚᱜᱼᱚᱭ ᱡᱚᱢ ᱫᱩᱲᱩᱵ ᱟᱠᱟᱱᱟᱹᱧ, ᱡᱤᱞ ᱩᱛᱩ ᱟᱨ ᱥᱟᱶᱛᱮ ᱫᱟᱠᱟ᱾ ᱠᱚᱨᱚᱜ᱾ ᱠᱚᱨᱟᱭ ᱢᱮ ᱥᱮ, ᱠᱚᱨᱟᱭ ᱢᱮ, ᱚᱱᱠᱟ ᱜᱮ ᱠᱚᱨᱟᱭ ᱢᱮ᱾ ᱚᱱᱠᱟ ᱜᱮ ᱠᱚᱨᱟᱭ ᱢᱮ, ᱚᱱᱠᱟ ᱮᱱᱮᱡ ᱢᱮ, ᱱᱚᱝᱠᱟ ᱜᱮ᱾ 1, 2, 3, ᱥᱴᱟᱨᱴ᱾ করলে কিন্তু সবাই হাসবে। না, আচ্ছা, দেখি না। দেবো না, এটা ভিডিওতে দেবো না, তুই কর। তুমি দাও। ये ফোনটা দেখো। ये कौन सा वाला डांस है भाई? দেখো না। ये कौन सा वाला डांस है? ᱛᱚ ᱧᱮᱞ ᱠᱮᱜᱼᱟ ᱯᱮ, ᱡᱚᱢ ᱵᱟᱲᱟ ᱠᱚ ᱠᱚᱢᱯᱞᱤᱴ ᱮᱱ ᱛᱤᱧᱟ᱾ ᱟᱨ ᱡᱚᱢ ᱵᱟᱲᱟ ᱠᱟᱛᱮ ᱱᱤᱛᱚᱜ ᱠᱟᱹᱴᱤᱡ ᱪᱩᱞᱩᱝ ᱜᱩᱲᱫᱟᱹ ᱠᱟᱹᱱᱟᱹᱧ, ᱡᱟᱹᱯᱤᱫᱮᱫ ᱛᱟᱦᱮᱱᱤᱧ, ᱢᱮᱱᱠᱷᱟᱱ ᱩᱭᱦᱟᱹᱨ ᱠᱮᱜᱼᱟᱹᱧ ᱡᱮ ᱵᱷᱤᱰᱤᱭᱳ ᱢᱟ ᱮᱱᱰ ᱜᱮ ᱵᱟᱝ ᱮᱱᱰ ᱟᱠᱟᱹᱧ᱾ ᱟᱨ ᱱᱩᱠᱤᱱ ᱦᱚᱸ ᱢᱮᱱᱟᱜ ᱠᱤᱱᱟ, ᱱᱚᱜᱼᱚᱭ ᱱᱩᱭ ᱟᱨ ᱱᱚᱜᱼᱚᱭ ᱟᱡ ᱫᱟᱫᱟ ᱱᱚᱰᱮ ᱫᱩᱲᱩᱵ ᱟᱠᱟᱱᱟᱭ᱾ ᱫᱟᱫᱟ, ᱧᱮᱞ ᱠᱮᱜᱼᱟ ᱯᱮ ᱛᱚ, ᱩᱱᱤ ᱟᱡ ᱫᱟᱫᱟ ᱫᱚ ᱟᱹᱰᱤ ᱵᱚᱫᱢᱟᱥ ᱜᱮᱭᱟᱭ᱾ ᱢᱟᱲᱟᱝ ᱠᱷᱚᱱ ᱜᱮ ᱞᱟᱹᱭ ᱠᱟᱜ ᱯᱮ, ᱟᱡ ᱫᱟᱫᱟ ᱫᱚ ᱟᱹᱰᱤ ᱵᱚᱫᱢᱟᱥ ᱜᱮᱭᱟᱭ᱾ ᱪᱮᱫ ᱦᱚᱸ ᱵᱚᱫᱢᱟᱥ, ᱟᱡ ᱫᱟᱫᱟ ᱫᱚ ᱟᱹᱰᱤ ᱵᱚᱫᱢᱟᱥ ᱜᱮᱭᱟᱭ, ᱱᱩᱭ ᱫᱚ ᱟᱹᱰᱤ ᱵᱮᱥ ᱜᱮᱭᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟᱹᱧ ᱱᱟᱦᱟᱜ᱾ ᱦᱩᱰᱤᱧ ᱥᱟ ᱵᱷᱤᱰᱤᱭᱳ, ᱛᱮᱦᱮᱧ ᱢᱟ ᱪᱮᱫ ᱦᱚᱸ ᱵᱟᱝ ᱛᱟᱦᱮᱸ ᱞᱮᱱᱟ, ᱟᱨ ᱴᱨᱮᱱ ᱨᱮᱦᱚᱸ ᱵᱟᱝ ᱵᱷᱤᱰᱤᱭᱳ ᱫᱟᱲᱮ ᱞᱮᱭᱟᱹᱧ᱾ ᱦᱮᱡ ᱵᱟᱲᱟ ᱠᱟᱛᱮ, ᱡᱚᱢ ᱵᱟᱲᱟ ᱠᱟᱛᱮ ᱱᱤᱛᱚᱜ ᱡᱟᱹᱯᱤᱫ ᱞᱟᱹᱜᱤᱫ ᱱᱟᱦᱟᱜ᱾ ᱟᱨ ᱢᱟᱱᱮ ᱯᱮᱥᱮᱱᱥ ᱵᱟᱹᱱᱩᱜ ᱛᱤᱧᱟ, ᱴᱨᱮᱱ ᱨᱮ ᱡᱟ ᱠᱚᱥᱴᱚ ᱠᱟᱛᱮ ᱦᱮᱡ ᱠᱟᱹᱱᱟᱹᱧ, ᱤᱧ ᱜᱮ ᱵᱟᱰᱟᱭᱤᱧ ᱱᱟᱦᱟᱜ᱾ ᱛᱚ ᱴᱷᱤᱠ ᱜᱮᱭᱟ, ᱛᱮᱦᱮᱧ ᱫᱚ ᱱᱩᱱᱴᱩᱠᱩ ᱜᱮ ᱛᱟᱦᱮᱱᱚ, ᱱᱚᱰᱮ ᱜᱮ ᱢᱩᱪᱟᱹᱫ ᱠᱮᱜ ᱟᱹᱧ ᱱᱟᱦᱟᱜ᱾ ᱟᱵᱟᱨ ᱫᱮᱠᱷᱟ ᱟᱵᱚᱱᱟ ᱱᱮᱠᱥᱴ ᱵᱷᱤᱰᱤᱭᱳ ᱨᱮ, ᱟᱨ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱦᱟᱜ, ᱥᱮᱱᱚᱜ ᱠᱟᱱᱟᱞᱮ ᱱᱟᱦᱟᱜ ᱢᱟᱢᱚ ᱚᱲᱟᱜ ᱠᱚ ᱥᱮᱱ᱾ ᱟᱫᱚ ᱵᱟᱹᱵᱩ ᱪᱟᱞᱟᱜ ᱟᱭ ᱥᱮ ᱵᱟᱝᱟ ᱵᱟᱝ ᱞᱟᱹᱭ ᱫᱟᱲᱮᱭᱟᱜ ᱠᱟᱹᱱᱟᱹᱧ, ᱛᱟᱦᱞᱮ ᱢᱮᱱᱠᱷᱟᱱ ᱤᱧ ᱟᱨ ᱢᱟ ᱫᱚ ᱥᱮᱱᱚᱜ ᱜᱮᱭᱟᱞᱤᱧ ᱱᱟᱦᱟᱜ ᱱᱤᱦᱟᱹᱛᱤ᱾ ᱟᱨ ᱢᱟᱢᱚ ᱚᱲᱟᱜ ᱞᱟᱦᱟ ᱨᱮᱫᱚ ᱥᱮᱱᱚᱜ ᱟᱹᱞᱤᱧ ᱱᱟᱦᱟᱜ ᱠᱟᱹᱴᱤᱡ ᱪᱩᱞᱩᱝ ᱠᱟᱹᱠᱤ ᱛᱟᱠᱚ ᱚᱲᱟᱜ, ᱠᱟᱹᱠᱤ ᱛᱟᱠᱚ ᱚᱲᱟᱜ ᱨᱮᱜᱮ ᱢᱮᱱᱟᱜᱼᱟ ᱚᱱᱟ ᱠᱷᱩᱱᱴᱟᱹ, ᱚᱱᱟ ᱠᱚ ᱧᱮᱞ ᱵᱟᱲᱟ ᱠᱟᱛᱮ ᱛᱟᱨᱯᱚᱨ ᱥᱮᱱᱚᱜ ᱟᱹᱞᱤᱧ ᱱᱟᱦᱟᱜ ᱢᱟᱢᱚ ᱚᱲᱟᱜ᱾ ᱛᱟᱨ ᱫᱚᱥᱟᱨ ᱦᱤᱞᱳᱜ ᱨᱩᱣᱟᱹᱲ ᱦᱤᱡᱩᱜ ᱟᱹᱞᱤᱧ ᱱᱟᱦᱟᱜ, ᱛᱟᱨ ᱫᱚᱥᱟᱨ ᱦᱤᱞᱳᱜ ᱟᱵᱟᱨ ᱨᱩᱣᱟᱹᱲ ᱟᱹᱞᱤᱧ ᱵᱟᱞᱮᱥᱚᱨ ᱛᱮ᱾ ᱛᱚ ᱪᱚᱞᱚ, ᱴᱟᱴᱟ, ᱵᱟᱭ ᱵᱟᱭ, ᱥᱟᱹᱜᱩᱱ ᱧᱤᱫᱟᱹ, ᱫᱮᱠᱷᱟ ᱟᱵᱚᱱᱟ ᱱᱮᱠᱥᱴ ᱵᱷᱤᱰᱤᱭᱳ ᱨᱮ᱾ ᱟᱨ ᱡᱩᱫᱤ ᱵᱷᱤᱰᱤᱭᱳ ᱱᱚᱣᱟ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱦᱚᱸ ᱠᱚᱨᱟᱣ ᱛᱟᱨᱟᱭ ᱯᱮ ᱱᱟᱦᱟᱜ᱾ ᱪᱚᱞᱚ, ᱴᱟᱴᱟ, ᱥᱟᱹᱜᱩᱱ ᱧᱤᱫᱟᱹ᱾